ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ᱾ ᱟᱨ ᱛᱮᱦᱮᱧ ᱫᱚ ᱪᱟᱸᱫᱚ ᱦᱚᱸ ᱟᱹᱣᱨᱤ ᱨᱟᱠᱟᱵ ᱟᱭ ᱟᱨ ᱵᱞᱚᱜ ᱞᱤᱧ ᱥᱴᱟᱨᱴ ᱟᱠᱟᱫᱼᱟ᱾ ᱩᱢ ᱵᱟᱲᱟ ᱦᱩᱭᱱᱟ, ᱱᱤᱛᱚᱝ ᱫᱚ ᱰᱚᱸᱜᱟ ᱵᱷᱟᱥᱟᱣ ᱞᱮ ᱪᱟᱞᱟᱜ ᱠᱟᱱᱟ᱾ ᱵᱟᱹᱵᱩ ᱫᱚ ᱩᱢ ᱦᱚᱸ ᱵᱟᱭ ᱩᱢ ᱟᱠᱟᱱᱟ, ᱵᱨᱟᱥ ᱦᱚᱸ ᱵᱟᱝ, ᱪᱮᱫ ᱦᱚᱸ ᱵᱟᱝ᱾ ᱱᱤᱛᱚᱜ ᱪᱟᱞᱟᱜ ᱠᱟᱱ ᱛᱟᱦᱮᱱᱞᱮ, ᱛᱟᱨᱯᱚᱨᱮ ᱟᱞᱮᱭᱟᱜ ᱥᱠᱩᱴᱤ ᱢᱟ ᱯᱮᱧᱪᱚᱨ ᱮᱱᱟ᱾ ᱛᱟᱨᱯᱚᱨᱮ ᱟᱨ ᱢᱤᱫᱴᱟᱝ ᱵᱷᱟᱭᱟᱜ ᱥᱠᱩᱴᱤ ᱤᱫᱤᱭᱟᱛᱮ ᱞᱮ ᱪᱟᱞᱟᱜ ᱠᱟᱱᱟ᱾ ᱟᱵᱟ, ᱦᱟᱱᱛᱮ ᱠᱚᱭᱚᱜ ᱢᱮᱥᱮ, ᱦᱟᱹᱱᱤ ᱯᱟᱯᱟ᱾ ᱚᱰᱚᱠ ᱞᱮᱱ ᱜᱮᱞᱮ, ᱚᱸᱰᱮ ᱥᱮᱴᱮᱨ ᱠᱟᱛᱮᱫ ᱩᱛᱟᱹᱨ ᱵᱚᱱ ᱧᱟᱯᱟᱢᱟ᱾ ᱟᱞᱮ ᱥᱮᱴᱮᱨ ᱮᱱᱟᱞᱮ ᱜᱟᱰᱟ᱾ ᱜᱟᱰᱟ ᱫᱚ ᱵᱟᱝ ᱠᱟᱱᱟ, ᱮᱠᱪᱩᱭᱮᱞᱤ ᱠᱮᱱᱮᱞ ᱠᱟᱱᱟ᱾ ᱱᱚᱛᱮ ᱨᱮ ᱜᱟᱰᱟ ᱠᱚ ᱵᱟᱹᱪᱩᱜᱼᱟ ᱟᱨ ᱟᱦᱟᱨ ᱠᱚᱦᱚᱸ ᱵᱟᱹᱪᱩᱜᱼᱟ᱾ ᱚᱱᱟ ᱠᱷᱟᱹᱛᱤᱨ ᱱᱚᱜᱼᱚᱭ ᱱᱚᱣᱟ ᱠᱮᱱᱮᱞ ᱨᱮᱜᱮ ᱵᱷᱚᱥᱟᱣᱟᱞᱮ᱾ ᱟᱨ ᱡᱚᱛᱚ ᱦᱚᱲ ᱵᱷᱚᱥᱟᱣ ᱟᱛᱮᱫ ᱥᱮᱱ ᱮᱱᱟ ᱠᱚ, ᱟᱞᱮ ᱜᱮᱞᱮ ᱛᱟᱭᱚᱢ ᱟᱠᱟᱱᱟ᱾ ᱮᱠᱪᱩᱭᱮᱞᱤ ᱛᱮᱦᱮᱧ ᱫᱟᱜ ᱪᱟᱵᱟ ᱞᱮᱱᱟ ᱟᱨ ᱵᱟᱞᱮ ᱪᱟᱹᱞᱩ ᱞᱮᱫᱼᱟ᱾ ᱮᱱᱠᱷᱟᱱ ᱧᱤᱫᱟᱹ ᱧᱤᱫᱟᱹ ᱛᱮᱠᱚ ᱦᱚᱦᱚ ᱫᱚᱠᱚ ᱦᱚᱦᱚ ᱟᱞᱮ ᱠᱟᱱ ᱛᱟᱦᱮᱱ ᱜᱮ᱾ ᱟᱫᱚ ᱫᱟᱜ ᱵᱟᱹᱪᱩᱜ ᱠᱷᱟᱱ ᱪᱮᱫ ᱛᱮᱞᱮ ᱩᱢᱩᱜᱼᱟ? ᱛᱟᱭᱚᱢ ᱢᱟᱨᱥᱟᱞ ᱧᱚᱜ ᱮᱱᱟ, ᱛᱟᱨᱯᱚᱨᱮ ᱫᱟᱹᱭ ᱪᱟᱹᱞᱩ ᱠᱮᱫ ᱛᱮ ᱩᱢ ᱵᱟᱲᱟᱭᱮᱱ ᱛᱮᱞᱮ ᱛᱟᱭᱚᱢ ᱫᱚ ᱨᱮᱰᱤ ᱟᱛᱮᱫ ᱞᱮ ᱦᱤᱡᱩᱜ ᱠᱟᱱ ᱫᱚ, ᱟᱫᱚ ᱥᱠᱩᱴᱤ ᱟᱨᱦᱚᱸ ᱪᱚᱯᱚᱫ᱾ ᱛᱟᱭᱚᱢ ᱫᱚ ᱟᱨ ᱢᱤᱫᱴᱟᱝ ᱵᱷᱟᱭᱟᱜ ᱥᱠᱩᱴᱤ ᱯᱷᱳᱱ ᱟᱫᱮᱭᱟ, ᱩᱱᱤ ᱦᱚᱸ ᱚᱯᱷᱤᱥ ᱮ ᱪᱟᱞᱟᱣ ᱟᱠᱟᱱᱟ᱾ ᱛᱟᱨᱯᱚᱨᱮ ᱢᱮᱱᱮᱫᱼᱟᱭ, "ᱤᱫᱤ ᱯᱮ ᱛᱚᱵᱮ᱾" ᱛᱟᱨᱯᱚᱨᱮ ᱚᱱᱟ ᱛᱮᱞᱮ ᱦᱮᱡ ᱮᱱᱟ᱾ ᱥᱮᱴᱮᱨ ᱩᱛᱟᱹᱨ ᱟᱠᱟᱱᱟᱞᱮ ᱱᱚᱜᱼᱚᱭ ᱠᱮᱱᱮᱞ ᱛᱮ᱾ ᱪᱟᱸᱫᱚ ᱦᱚᱸ ᱟᱹᱣᱨᱤ ᱨᱟᱠᱟᱵᱼᱟᱭ, ᱥᱤᱥᱤᱨ ᱯᱩᱨᱟᱹ ᱧᱩᱨ ᱟᱠᱟᱫᱼᱟᱭ, ᱩᱱᱟᱹᱜ ᱠᱞᱤᱭᱟᱨ ᱵᱟᱭ ᱧᱮᱞᱚᱜ ᱠᱟᱱᱟ᱾ ᱚᱱᱛᱮ ᱞᱤᱸᱡᱤ ᱤᱫᱤᱭᱟᱠᱟᱱᱟ᱾ ᱱᱚᱜᱼᱚᱭ ᱱᱚᱝᱠᱟ ᱞᱮ ᱥᱟᱡᱟᱣᱮᱫᱼᱟ ᱰᱚᱸᱜᱟ᱾ ᱥᱟᱡᱟᱣ ᱧᱚᱜ ᱠᱟᱛᱮᱫ ᱞᱮ ᱵᱷᱟᱥᱟᱣᱟ᱾ ᱛᱟᱭᱱᱚᱢ ᱠᱟᱱᱟᱞᱮ ᱟᱞᱮ ᱫᱚ, ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ ᱪᱮᱫ ᱪᱮᱫ ᱠᱚ᱾ এই আর দেখো। ᱫᱟᱨᱮ ᱱᱚᱰᱮ᱾ ᱫᱟᱨᱮ ᱢᱚᱡᱽ ᱜᱮ ᱦᱟᱛᱟᱣ ᱮᱴᱟᱜ ᱦᱮᱸᱫᱟ ᱜᱮ᱾ ᱫᱤᱭᱟ ᱥᱤᱞ ᱫᱤᱭᱟ ᱫᱟᱨᱮ᱾ ᱴᱟᱝᱠᱟ ᱵᱤᱞᱤ᱾ ସଫା ଅଛି ପାଣି। ତମେ ସେଇଠି ଷ୍ଟାଣ୍ଡ ହେଇଛ। ଇନ୍ଦିରା ଡ୍ୟାମ୍। ଡ୍ୟାମ୍। ଯାଇନ? ଯାଇଛୁ। କୋଉଠି? ଏଇ ସେଇଟା ଗଙ୍ଗା, ଏଇଟା ଗଙ୍ଗା। ᱮᱭ ᱛᱚᱨᱟ ᱜᱚᱸᱜᱷᱟ ᱧᱟᱢ ᱟᱠᱟᱫᱮᱭᱟᱞᱮ, ᱰᱮᱢ ᱨᱤᱱᱤᱡ ᱜᱚᱸᱜᱷᱟ ᱯᱟᱞᱮ᱾ ᱟᱫᱚ ᱛᱮᱦᱮᱧ ᱫᱚ ᱵᱟᱞᱮ ᱤᱫᱤᱭᱟ᱾ ᱯᱩᱱᱭᱟᱹ ᱚᱨᱡᱚᱱ ᱞᱟᱹᱜᱤᱫ ᱦᱮᱡ ᱟᱠᱟᱱᱟ᱾ ଦେଖେ କିଏ ଫୋନ କରିଛି। ᱩᱱᱠᱩ ᱨᱩᱣᱟᱹ ᱚᱠᱚᱭ ᱫᱮ? ବାହାରିଲ କି ବବଲି? ବାହାରିଲ କି? ଆମେ ହେଇଠି ଆସୁଛୁ, ରୁହ। ଆସିଥିଲୁ। ᱴᱤᱠᱮ ᱫᱟᱜ ᱛᱟᱞᱟ ᱨᱮᱧ ᱵᱚᱞᱚ ᱟᱠᱟᱱᱟ, ᱯᱩᱨᱟᱹ ᱥᱟᱯᱷᱟ ᱜᱮᱭᱟ ᱫᱟᱜ, ᱰᱮᱢ ᱫᱟᱜ ᱠᱟᱱᱟ ᱥᱮ᱾ ᱩᱱᱟᱹᱜ ᱦᱚᱸ ᱵᱟᱭ ᱨᱮᱭᱟᱲ ᱠᱟᱱᱟ᱾ ᱠᱚᱯᱚᱞ ᱠᱷᱩᱞᱮ᱾ କିଛି ବାଖେੜ ବାଖେੜ କଲା। ଗଲା, ଗଲା। ᱵᱟᱵᱩ ᱱᱤᱡᱮ ᱵᱷᱤᱛᱨᱤ ᱵᱷᱤᱛᱨᱤ ᱛᱮᱞᱮ ᱵᱷᱟᱥᱚᱱᱮᱜᱼᱟ, ᱢᱟᱱᱮ ᱡᱳᱨ ᱡᱳᱨ ᱫᱚ ᱵᱟᱝ᱾ ବାବୁ ସିଧା ହେଇଗଲା। ମମି ତ ଦୁରିଆ ଗଲା। ନା? ତା ମାଇଁର ଯାଉଛି। ମାଇଁର ସବୁ ସରିଲା। ଆମେ ଯେ ପଛରେ ଆସୁଛୁ ଯେ ଲୋକ ସବୁ ସକାଳୁ ପଳେଇଲେଣି ଅନ୍ଧାରୁ। ହାଇ କର। ମତେ ଥଣ୍ଡା ଲାଗୁଛି। ᱠᱮᱜᱼᱟ ᱞᱮ, ᱱᱤᱛᱚᱜ ᱫᱚᱞᱮ ᱨᱩᱣᱟᱹᱲᱟ᱾ ᱟᱨ ᱞᱮ ᱪᱟᱞᱟᱜᱼᱟ ᱫᱟᱬᱟᱱ ᱢᱚᱱᱫᱤᱨ᱾ ᱟᱨ ᱢᱚᱱᱫᱤᱨ ᱞᱮ ᱪᱟᱞᱟᱜᱼᱟ ᱫᱷᱤᱱᱟᱹᱝ ᱫᱷᱤᱱᱟᱹᱝ᱾ ᱟᱥᱟ᱾ ପୂଜା, ଟିକେ ପାଣି ଧରିଲେ ନା। ଏଠି ଖସି ଯିବା। ᱦᱟᱭ, ᱪᱟᱞᱟᱣ ᱞᱮᱱ ᱜᱮᱞᱮ᱾ ᱱᱤᱛᱚᱝ ᱫᱚ ᱱᱚᱣᱟ ᱛᱮᱞᱮ ᱦᱮᱡ ᱟᱠᱟᱱᱟ ᱛᱮᱦᱮᱧ ᱫᱚ ᱮᱴᱟᱜ ᱦᱚᱲᱟᱜ ᱛᱮ᱾ ᱦᱮᱸᱪᱮ ᱵᱟ? ᱨᱩᱢ ᱞᱮ ᱦᱮᱡ ᱮᱱᱟ᱾ ᱱᱤᱛᱚᱜ ᱫᱚ ᱨᱩᱢ ᱨᱮ ᱢᱮᱱᱟᱜ ᱞᱮᱭᱟ᱾ ᱩᱱᱠᱩ ᱧᱮᱞ ᱠᱚᱢ ᱪᱮ, ᱩᱱᱠᱩ, ᱩᱱᱠᱩ, ᱩᱱᱠᱩ᱾ ᱱᱤᱛᱚᱜ ᱫᱚ ᱨᱩᱢ ᱨᱮ, ᱟᱨ ᱵᱷᱟᱹᱱᱡᱤ ᱫᱚ ᱢᱚᱱᱫᱤᱨ ᱨᱮ ᱪᱟᱞᱟᱜ ᱞᱟᱹᱜᱤᱫ᱾ ᱠᱚ ᱢᱚᱱᱫᱤᱨ ᱠᱚ? ᱚ, ᱵᱚᱞᱟᱝᱜᱤᱨ ᱥᱮᱫ ᱠᱚ ᱪᱟᱞᱟᱜ ᱞᱟᱹᱜᱤᱫ ᱢᱚᱱᱫᱤᱨ᱾ ମତେ ଥଣ୍ଡା ଧରି ଦେଲାଣି। ᱟᱬᱜᱟᱛ ᱨᱮ ᱩᱢ ᱦᱩᱭᱱᱟ ᱥᱮ, ᱟᱨ ᱵᱟᱹᱵᱩ ᱫᱚ ᱩᱢ ᱠᱟᱱᱟᱭ, ᱜᱟᱰᱷᱟ ᱜᱮ, ᱜᱟᱰᱷᱟ ᱟᱛᱮᱱ ᱜᱮ ᱰᱚᱸᱜᱟ ᱟᱹᱛᱩ ᱟᱠᱟᱫ ᱱᱩᱭ ᱵᱚᱠᱟ᱾ ᱱᱩᱭ ᱨᱟᱜᱮᱜᱼᱟᱭ ᱛᱟᱦᱮᱱ ᱵᱮᱨᱮᱫ ᱡᱚᱠᱷᱟ, ᱵᱮᱨᱮᱫ ᱟᱠᱟᱱ ᱠᱷᱟᱱ ᱞᱮ᱾ ᱵᱟᱝᱟ᱾ ᱦᱟᱯᱮ ᱛᱚᱵᱮ, ᱦᱟᱯᱮ ᱛᱚᱵᱮ, ᱛᱟᱭᱚᱢ ᱛᱮ ᱞᱟᱯᱚᱞᱟᱵᱚ᱾ ᱦᱳᱭ, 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 ᱢᱮᱛᱟᱢ, ᱦᱳᱭ᱾ ᱦᱟᱯᱮ᱾ ᱠᱤᱪᱮᱱ ᱨᱮ ᱩᱛᱩᱧ ᱪᱚᱸᱫᱟᱭᱮᱜᱼᱟ᱾ ᱟᱨ ᱱᱚᱣᱟ ᱫᱟᱠᱟ ᱫᱚ ᱤᱥᱤᱱ ᱠᱮᱜᱼᱟᱹᱧ᱾ ᱱᱤᱛᱚᱜ ᱫᱚ ᱩᱛᱩᱧ ᱪᱚᱸᱫᱟ ᱟᱠᱟᱜᱼᱟ᱾ ᱱᱚᱜᱼᱚᱭ ᱱᱚᱣᱟᱧ ᱩᱛᱩᱭᱮᱜᱼᱟ᱾ ᱟᱹᱞᱩ ᱟᱨ ᱢᱟᱞᱦᱟᱱ ᱩᱛᱩᱭᱮᱜᱼᱟᱹᱧ᱾ ᱟᱨ ᱛᱮᱦᱮᱧ ᱫᱚ ᱞᱚᱜᱚᱱ ᱩᱢ ᱦᱩᱭᱮᱱ ᱛᱮ ᱯᱟᱞᱮᱱ ᱛᱮᱦᱮᱧ ᱫᱚ ᱩᱱᱟᱹᱜ ᱯᱩᱨᱟᱹ ᱵᱮᱲᱟ ᱜᱤᱧ ᱵᱩᱡᱷᱟᱹᱣᱮᱫᱼᱟ ᱱᱤᱛᱚᱜ ᱦᱚᱸ, ᱠᱤᱱᱛᱩ ᱵᱟᱭ ᱵᱮᱲᱟ ᱟᱠᱟᱱᱟ᱾ ᱵᱟᱹᱵᱩ ᱧᱮᱞᱮ ᱯᱮ ᱪᱮᱫ ᱮ ᱪᱤᱠᱟᱹᱭᱮᱫᱼᱟ᱾ ᱠᱟᱱᱟᱞᱤᱧ ᱯᱷᱩᱞ ᱱᱮᱴᱣᱟᱨᱠ ᱥᱮᱱᱴᱟᱨ ᱛᱮ, ᱢᱟᱱᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱚᱠᱟᱨᱮ᱾ ᱟᱨ ᱱᱚᱰᱮ ᱵᱟᱹᱵᱩ ᱫᱚᱭ ᱮᱱᱮᱡ ᱡᱚᱝ ᱠᱟᱱᱟ᱾ ᱜᱟᱹᱰᱤ ᱞᱤᱧ ᱟᱹᱜᱩ ᱛᱚᱨᱟ ᱟᱠᱟᱫᱼᱟ, ᱠᱟᱨ᱾ ᱟᱨ ᱱᱚᱰᱮ ᱠᱟᱨ, ᱪᱷᱟᱛᱟ ᱪᱮᱛᱟᱱ ᱨᱮ ᱠᱟᱨ ᱮ ᱞᱟᱜᱟ ᱧᱚᱜᱮᱜᱼᱟ ᱠᱟᱹᱡ᱾ ᱮ ᱵᱟ, ᱟᱹᱜᱩ ᱢᱮ ᱪᱷᱟᱛᱟᱢ ᱜᱟᱹᱰᱤ, ᱟᱹᱜᱩ ᱢᱮ ᱦᱚᱯᱚᱱᱚ, ᱟᱹᱜᱩ᱾ ᱟᱨ ᱠᱟᱹᱢᱤ ᱠᱚᱫᱚ ᱡᱚᱛᱚᱣᱟᱜ ᱞᱤᱧ ᱪᱟᱵᱟ ᱵᱟᱲᱟ ᱠᱮᱜᱼᱟ᱾ ᱟᱨ ᱛᱮᱦᱮᱧ ᱦᱚᱸ ᱱᱚᱣᱟ ᱱᱮᱴᱣᱟᱨᱠ ᱥᱮᱱᱴᱟᱨ ᱨᱮ ᱪᱤᱠᱟᱹᱜ ᱠᱟᱱ ᱪᱚᱝ, ᱱᱮᱴᱣᱟᱨᱠ ᱟᱹᱰᱤ ᱥᱞᱳ ᱜᱮᱭᱟ ᱛᱮᱦᱮᱧ ᱫᱚ, ᱪᱮᱫ ᱞᱮᱠᱟ ᱨᱮ ᱪᱚᱝ᱾ ᱟᱫᱚ ᱯᱨᱚᱥᱮᱥᱤᱝ ᱪᱟᱹᱞᱩ ᱟᱠᱟᱱᱟ, ᱟᱯᱞᱳᱰᱮᱜᱼᱟ ᱞᱤᱧ᱾ ᱟᱨ ᱩᱵ ᱠᱚ ᱨᱚᱦᱚᱲ ᱧᱚᱜᱮᱜ ᱟᱹᱧ ᱱᱚᱰᱮ ᱫᱩᱲᱩᱵ ᱟᱛᱮᱱ᱾ ᱟᱨ ᱪᱮᱫ ᱤᱧ ᱢᱮᱛᱟ ᱯᱮᱭᱟ? ᱦᱟᱯᱮ, ᱛᱮᱦᱮᱧ ᱫᱚ ᱚᱠᱟ ᱛᱮᱞᱮ ᱪᱟᱞᱟᱜ ᱠᱟᱱᱟ ᱪᱮ ᱵᱟᱞᱮ ᱪᱟᱞᱟᱜ ᱠᱟᱱᱟ, ᱜᱟᱹᱰᱤ ᱢᱟ ᱛᱟᱞᱮ ᱯᱮᱧᱪᱟᱨ ᱟᱠᱟᱱᱟ᱾ ᱟᱫᱚ ᱵᱷᱟᱹᱬᱡᱤ ᱛᱟᱠᱚ ᱢᱟ ᱪᱟᱞᱟᱣᱮᱱᱟ ᱠᱚ᱾ ᱟᱨ ᱛᱮᱦᱮᱧ ᱫᱚ ᱟᱹᱞᱤᱧ ᱫᱚ ᱮᱠᱞᱟ ᱜᱮ, ᱫᱤᱱ ᱜᱮ ᱮᱠᱞᱟ ᱜᱮᱞᱤᱧ ᱛᱟᱦᱮᱱ ᱠᱟᱱᱟ᱾ ᱟᱨ ᱛᱮᱦᱮᱧ ᱮᱠᱞᱟ ᱜᱮ, ᱟᱨ ᱫᱟᱹᱭ ᱱᱟᱦᱟᱜ ᱛᱮᱦᱮᱧ ᱫᱚ 9ᱴᱟ ᱨᱮ ᱦᱤᱡᱩᱜᱼᱟᱭ ᱱᱟᱦᱟᱜ ᱫᱟᱠᱟ ᱡᱚᱢ᱾ ᱟᱨᱦᱚᱸ ᱫᱟᱠᱟ ᱡᱚᱢ ᱠᱟᱛᱮᱫ ᱪᱮᱫ ᱪᱚ ᱪᱟᱞᱟᱜᱼᱟ ᱱᱟᱦᱟᱜ᱾ ᱟᱨ ᱟᱹᱞᱤᱧ ᱫᱚ ᱛᱮᱦᱮᱧ ᱫᱚ ᱧᱤᱫᱟᱹ ᱫᱤᱵᱚᱥ ᱞᱤᱧ ᱯᱟᱞᱚᱱ ᱧᱚᱜᱟ᱾ ᱟᱨ ᱪᱮ ᱵᱟ? ᱟᱨ ᱛᱮᱦᱮᱧ ᱵᱟᱹᱵᱩ ᱟᱡ ᱯᱟᱯᱟᱭ ᱯᱷᱳᱱ ᱞᱮᱫᱼᱟ, ᱦᱚᱞᱟᱧ ᱞᱟᱹᱭᱟᱫᱮ ᱛᱟᱦᱮᱱ ᱵᱟᱹᱵᱩ ᱡᱷᱟᱲᱟᱜ ᱠᱟᱱᱟᱭ ᱢᱮᱱᱛᱮ᱾ ᱩᱱᱤ ᱫᱚᱞᱟᱝ ᱦᱤᱲᱤᱧ ᱟᱠᱟᱫᱼᱟ᱾ ᱟᱨᱦᱚᱸ ᱛᱮᱦᱮᱧᱮ ᱢᱤᱛᱟᱹᱧ ᱠᱟᱱᱟ, "ᱵᱟᱹᱵᱩᱭ ᱡᱷᱟᱲᱟᱜ ᱠᱟᱱᱟ ᱯᱟᱨᱟ?" ᱢᱮᱛᱟᱭ ᱠᱟᱹᱱᱟᱹᱧ, "ᱦᱚᱞᱟ ᱯᱟᱨᱟᱧ ᱞᱟᱹᱭᱟᱫ ᱢᱮᱭᱟ᱾" ᱟᱫᱚ ᱢᱮᱱᱮᱫᱼᱟ, "ᱤᱧ ᱫᱚ ᱢᱮᱱᱮᱫ ᱟᱹᱧ ᱰᱮᱞᱤ ᱡᱟᱦᱟᱸ ᱞᱮᱠᱟ ᱡᱷᱟᱲᱟᱜᱼᱟᱭ ᱚᱱᱠᱟ ᱜᱮ ᱯᱟᱞᱮᱱᱮ ᱡᱷᱟᱲᱟᱜ ᱠᱟᱱᱟᱭ᱾" ᱢᱮᱛᱟᱭ ᱠᱟᱹᱱᱟᱹᱧ, "ᱟᱢ ᱫᱚ ᱟᱹᱞᱤᱧ ᱫᱚᱢ ᱦᱤᱲᱤᱧ ᱪᱟᱵᱟᱭᱮᱫ ᱞᱤᱧᱟ᱾" ᱨᱟᱹᱜᱤ ᱧᱚᱜ ᱦᱚᱪᱚ ᱠᱤᱫᱤᱧ᱾ ᱟᱨ ᱚᱲᱟᱜ ᱨᱮᱫᱚ ᱯᱩᱨᱟᱹ ᱡᱳᱨᱥᱳᱨ ᱦᱩᱲᱩ ᱤᱨᱚᱜ ᱪᱟᱹᱞᱩ ᱟᱠᱟᱱᱟ᱾ ᱡᱚᱛᱚ ᱛᱟᱞᱮ ᱵᱤᱞᱤ ᱪᱟᱵᱟ ᱟᱠᱟᱱᱟ᱾ ᱟᱫᱚ ᱱᱚᱰᱮ ᱠᱷᱚᱱ ᱢᱟ ᱟᱹᱞᱤᱧ ᱢᱟ ᱵᱟᱹᱞᱤᱧ ᱫᱮᱠᱷᱟᱣ ᱫᱟᱲᱮᱭᱟᱯᱮ ᱠᱟᱱᱟ ᱪᱮᱫ ᱞᱮᱠᱟ ᱦᱩᱭ ᱟᱠᱟᱱᱟ, ᱢᱟᱱᱮ ᱟᱨ ᱪᱮᱫ ᱞᱮᱠᱟ ᱵᱤᱞᱤ ᱟᱠᱟᱱᱟ, ᱚᱱᱟ ᱠᱚᱢᱟ ᱵᱟᱹᱞᱤᱧ ᱫᱮᱠᱷᱟᱣ ᱫᱟᱲᱮᱭᱟᱯᱮ ᱠᱟᱱᱟ᱾ ᱟᱫᱚ ᱵᱟᱹᱵᱩ ᱟᱡ ᱯᱟᱯᱟ ᱜᱮ ᱵᱷᱤᱰᱤᱭᱳ ᱱᱟᱦᱟᱜ ᱞᱤᱧ ᱵᱷᱮᱡᱟ ᱦᱚᱪᱚᱭᱮ ᱠᱟᱱᱟ ᱟᱨ ᱱᱚᱣᱟ ᱨᱮᱜᱮ ᱱᱟᱦᱟᱜ ᱞᱤᱧ ᱫᱮᱠᱷᱟᱣ ᱟᱯᱮᱭᱟ ᱡᱮ ᱪᱮᱫ ᱞᱮᱠᱟ ᱦᱩᱭ ᱟᱠᱟᱱ ᱛᱟᱞᱮᱭᱟ ᱦᱩᱲᱩ ᱠᱚ᱾ ᱟᱨ ᱢᱟᱲᱟᱝ ᱵᱷᱤᱰᱤᱭᱳ ᱨᱮᱢᱟᱧ ᱧᱮᱞ ᱦᱚᱪᱚ ᱞᱮᱫ ᱯᱮ ᱛᱟᱦᱮᱱ, ᱯᱩᱨᱟᱹ ᱜᱮ ᱦᱩᱭ ᱟᱠᱟᱱᱟ᱾ ᱟᱫᱚ ᱮᱱ ᱨᱮᱦᱚᱸ ᱱᱟᱦᱟᱜ ᱛᱮᱦᱮᱧ ᱦᱚᱸ ᱧᱮᱞ ᱧᱚᱜ ᱯᱮ, ᱵᱤᱞᱤ ᱟᱛᱮᱫ ᱪᱮᱫ ᱞᱮᱠᱟ ᱧᱮᱞᱚᱜ ᱠᱟᱱᱟ ᱵᱟᱹᱫᱽ ᱠᱚ᱾ ᱟᱨ ᱤᱨ ᱫᱚ ᱦᱚᱞᱟ ᱢᱟᱫᱷᱮᱨ ᱦᱤᱞᱳᱜ ᱠᱷᱚᱱ ᱪᱟᱹᱞᱩ ᱟᱠᱟᱱᱟ᱾ ᱟᱹᱪᱩ ᱧᱚᱜ ᱟᱠᱟᱫ ᱠᱚᱣᱟᱞᱮ᱾ ᱟᱨ ᱚᱲᱟᱜ ᱨᱮᱢᱟ ᱚᱠᱚᱭ ᱦᱚᱸ ᱵᱟᱞᱮ ᱥᱚᱢᱚᱭᱚᱜᱼᱟ ᱥᱮ ᱵᱟᱹᱫᱽ ᱨᱮ ᱠᱟᱹᱢᱤ ᱞᱟᱹᱜᱤᱫ᱾ ᱵᱟᱹᱵᱩ ᱟᱡ ᱯᱟᱯᱟ ᱦᱚᱸ ᱦᱟᱱᱟ ᱱᱚᱣᱟ ᱠᱟᱹᱢᱤᱭᱟᱭ, ᱟᱨ ᱵᱟᱵᱟ ᱦᱚᱸ ᱥᱠᱩᱞ, ᱪᱷᱩᱴᱤ ᱫᱚ ᱪᱷᱩᱴᱤ ᱟᱠᱟᱱᱟ, ᱮᱱ ᱨᱮᱦᱚᱸ ᱟᱡᱟᱜ ᱠᱟᱹᱢᱤ ᱵᱷᱮᱜᱟᱨ ᱜᱮᱭᱟ᱾ ᱟᱨ ᱟᱭᱳ ᱛᱤᱠᱤᱱ ᱟᱨ ᱵᱟᱹᱵᱩ ᱟᱡ ᱡᱷᱤ ᱛᱤᱠᱤᱱ ᱢᱟ ᱢᱮᱨᱚᱢ ᱛᱟᱞᱮ ᱢᱮᱱᱟᱜ ᱠᱚᱣᱟ ᱥᱮ, ᱩᱱᱠᱩ ᱜᱩᱯᱤᱭᱮᱫ ᱠᱚᱣᱟ ᱠᱤᱱ, ᱮᱱᱠᱷᱟᱱ ᱵᱟᱹᱫᱽ ᱪᱟᱞᱟᱜ ᱞᱟᱹᱜᱤᱫ ᱪᱤᱞᱤ ᱦᱚᱸ ᱵᱟᱹᱪᱩᱜ ᱞᱮᱭᱟ᱾ ᱟᱫᱚ ᱢᱩᱞᱤᱭᱟᱹ ᱠᱚᱜᱮ ᱟᱨ ᱦᱚᱯᱚᱱ ᱟᱭᱳ ᱢᱮᱱᱟᱭᱟ, ᱟᱡ ᱜᱮ ᱤᱫᱤ ᱵᱟᱲᱟᱭᱮᱫ ᱠᱚᱣᱟᱭ ᱢᱩᱞᱤᱭᱟᱹ ᱠᱚ, ᱟᱨ ᱤᱨᱚᱜ ᱠᱟᱱᱟ ᱠᱚ ᱟᱠᱚ ᱜᱮ᱾ ᱚᱱᱮ ᱚᱱᱠᱟ ᱠᱟᱛᱷᱟ᱾ ᱟᱫᱚ ᱧᱮᱞᱮ ᱯᱮᱥᱮ, ᱦᱟᱯᱟ ᱢᱤᱫᱴᱟᱝ ᱮ ᱥᱟᱵ ᱞᱮᱜᱼᱟ, ᱚᱱᱟ ᱫᱚ ᱞᱟᱛᱟᱨ ᱨᱮ ᱧᱩᱨ ᱠᱟᱫᱟ᱾ ᱟᱨ ᱞᱟᱛᱟᱨ ᱨᱮ ᱚᱠᱚᱭ ᱠᱚ ᱢᱮᱱᱟᱜ ᱠᱚ ᱠᱷᱟᱱ ᱱᱟᱜ ᱠᱚ ᱵᱟᱡᱟᱣ ᱟᱠᱟᱱ ᱠᱷᱟᱱ ᱱᱟᱜ ᱠᱚ ᱨᱩᱦᱮᱫ ᱞᱤᱧᱟ ᱱᱟᱜ᱾ ᱵᱟᱹᱭ ᱵᱟ, ᱦᱳᱭ᱾ ᱥᱚᱠᱛᱚᱭ ᱵᱚᱫᱢᱟᱥ ᱠᱟᱱᱟ, ᱥᱚᱠᱛᱚ ᱫᱟᱞᱤᱧ ᱠᱟᱱᱟ᱾ ᱟᱞᱚᱢ ᱱᱟᱹᱠᱤᱡ ᱤᱧᱟ, ᱤᱧ ᱫᱚ ᱱᱚᱣᱟ ᱱᱟᱹᱠᱤᱡ ᱠᱚᱛᱮ ᱫᱚ ᱵᱟᱹᱧ ᱱᱟᱹᱠᱤᱡᱚᱜᱼᱟ ᱵᱷᱟᱹᱭ᱾ ᱱᱟᱹᱠᱤᱡ ᱤᱧ ᱠᱟᱱᱟ᱾ ᱵᱟᱹᱭ! ᱦᱤᱡᱩᱜ ᱢᱮ, ᱫᱮᱞᱟ, ᱦᱤᱡᱩᱜ ᱢᱮ᱾ ᱱᱚᱰᱮ, ᱱᱚᱰᱮ, ᱱᱚᱰᱮ ᱡᱚᱦᱟᱨ ᱧᱚᱜ ᱢᱮ ᱪᱮ᱾ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱟᱨ ᱵᱟᱹᱵᱩ ᱞᱮᱠᱟᱱ ᱠᱚ ᱜᱟᱛᱮ ᱠᱚ, ᱢᱟᱢ ᱠᱚ ᱱᱚᱢ ᱠᱮᱜᱼᱟ ᱯᱮ ᱪᱮ ᱵᱟᱝᱟ? ᱟᱨ ᱵᱟᱹᱵᱩ ᱫᱚ ᱱᱚᱢ ᱠᱮᱜᱼᱟᱭ᱾ ᱳᱭ, ᱫᱚ ᱠᱟᱛᱷᱟ ᱢᱮ, ᱦᱟᱱᱮ, ᱩᱻ ᱢᱮᱛᱟ ᱠᱚᱢ᱾ ᱩᱻ, ᱩᱻ, ᱦᱚᱯᱚᱱ ᱦᱚᱯᱚᱱ ᱵᱷᱩᱛ ᱠᱟᱹᱱᱟᱹᱧ ᱤᱧ ᱫᱚ᱾ ᱵᱟᱭ ᱨᱚᱲᱟ ᱛᱟᱵᱚᱱ ᱱᱤᱛᱚᱝ ᱫᱚ, ᱦᱟᱯᱮ᱾ ᱠᱚᱥᱴᱚ ᱛᱟᱵᱚᱱ᱾ ᱢᱟᱱᱮ ᱦᱟᱱᱮ 8ᱴᱟ ᱠᱷᱚᱱ ᱞᱤᱧ ᱫᱩᱲᱩᱵ ᱟᱠᱟᱱᱟ, 9ᱴᱟ ᱦᱩᱭᱮᱱ ᱜᱮᱭᱟ, ᱢᱟᱱᱮ ᱜᱷᱚᱱᱴᱮ ᱞᱟᱜᱟᱣᱮᱱᱟ ᱟᱯᱞᱳᱰᱚᱜ ᱛᱮ᱾ ᱟᱨ ᱯᱩᱨᱟᱹ ᱥᱞᱳ ᱜᱮ ᱛᱟᱦᱮᱸ ᱠᱟᱱᱟ ᱛᱮᱦᱮᱧ ᱫᱚ, ᱱᱮᱴᱣᱟᱨᱠ ᱦᱚᱸ ᱯᱟᱞᱮᱱ ᱛᱮᱦᱮᱧ ᱪᱷᱩᱴᱤ ᱦᱟᱛᱟᱣ ᱟᱠᱟᱫ ᱟᱭ, ᱚᱱᱟ ᱠᱷᱟᱹᱛᱤᱨ ᱛᱮ ᱵᱮᱥᱛᱮ ᱵᱟᱭ ᱧᱟᱢᱮᱜᱼᱟ᱾ ᱟᱨ ᱱᱤᱛᱚᱝ ᱫᱚ ᱨᱩᱢ ᱞᱤᱧ ᱟᱬᱜᱚᱱᱟ, ᱨᱮᱸᱜᱮᱡ ᱠᱮᱫ ᱞᱤᱧᱟ᱾ ᱪᱚᱞᱚ ᱵᱟ, ᱪᱚᱞᱚ ᱵᱟ, ᱪᱚᱞᱚ᱾ ᱵᱟᱹᱵᱩ ᱞᱩᱜᱽᱲᱤ ᱠᱚᱭ ᱡᱚᱢ ᱩᱛᱟᱹᱨᱮᱜᱼᱟ᱾ ᱪᱚᱞᱚ, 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 ᱦᱟᱱᱮ ᱜᱟᱹᱰᱤ ᱠᱚ ᱛᱟᱢ᱾ ᱪᱚᱞᱚ, ᱞᱟᱜᱟᱭ ᱢᱮ ᱛᱟᱞᱟᱝ ᱠᱟᱨ, ᱠᱟᱨ ᱛᱮᱜᱮ ᱞᱟᱝ ᱟᱬᱜᱚᱱᱟ᱾ ᱛᱚ ᱵᱟᱹᱞᱤᱧ ᱪᱟᱞᱟᱜ ᱠᱟᱱᱟ, ᱟᱨ ᱵᱟᱹᱵᱩᱭ ᱢᱮᱱᱮᱫᱼᱟ, "ᱛᱟᱲᱟᱢ ᱢᱟᱞᱟᱝ, ᱱᱚᱰᱮ ᱫᱚ ᱥᱩᱨ ᱜᱮᱭᱟ", ᱚᱱᱟ ᱠᱷᱟᱹᱛᱤᱨ ᱠᱟᱨ ᱫᱚᱞᱤᱧ ᱥᱟᱵ ᱠᱮᱜᱼᱟ ᱟᱨ ᱛᱟᱲᱟᱢ ᱛᱮᱜᱮ ᱞᱤᱧ ᱪᱟᱞᱟᱜᱼᱟ᱾ ᱩᱱᱟᱹᱜ ᱥᱩᱨ ᱨᱮ, ᱟᱫᱚ ᱢᱮᱱᱮᱫᱼᱟᱭ, "ᱛᱟᱲᱟᱢ ᱧᱚᱜᱟᱞᱟᱝ, ᱱᱚᱰᱮ ᱫᱚ ᱯᱷᱩᱨᱛᱤ ᱫᱷᱟᱨᱟ ᱵᱩᱡᱷᱟᱹᱜᱼᱟ, ᱠᱟᱨ ᱫᱚᱞᱟᱝ ᱥᱟᱵᱟ ᱟᱨ ᱛᱟᱲᱟᱢ ᱛᱮᱜᱮ ᱞᱟᱝ ᱪᱟᱞᱟᱜᱼᱟ᱾" ᱟᱫᱚ ᱛᱟᱲᱟᱢ ᱛᱮᱜᱮ ᱞᱤᱧ ᱪᱟᱞᱟᱜ ᱠᱟᱱᱟ ᱛᱚ᱾ ᱮᱠᱪᱩᱭᱮᱞᱤ ᱫᱟᱹᱭ ᱰᱤᱭᱩᱴᱤ ᱠᱷᱚᱱᱮ ᱦᱮᱡ ᱮᱱᱟ ᱥᱮ, ᱟᱫᱚ ᱚᱱᱟ ᱡᱮᱞ ᱵᱷᱤᱛᱟᱹᱨ ᱨᱮᱠᱚ ᱪᱟᱥ ᱟᱠᱟᱫᱼᱟ ᱢᱩᱞᱟᱹ ᱟᱲᱟᱜ, ᱮᱱᱠᱷᱟᱱᱮ ᱟᱹᱜᱩ ᱛᱚᱨᱟ ᱞᱮᱫᱼᱟ, ᱟᱫᱚᱭ ᱜᱮᱫ ᱦᱟᱛᱟᱲ ᱞᱮᱫᱼᱟ᱾ ᱛᱟᱨᱯᱚᱨᱮ ᱩᱛᱩ ᱜᱚᱫᱮᱜᱼᱟ ᱞᱤᱧ ᱚᱱᱟ, ᱧᱮᱞ ᱫᱟᱲᱮᱭᱟᱜ ᱠᱟᱱᱟ ᱯᱮ᱾ ᱚᱱᱟᱞᱤᱧ ᱩᱛᱩ ᱠᱟᱜ ᱠᱟᱱᱟ, ᱵᱟᱠᱷᱟᱡ ᱫᱷᱤᱱᱟᱹᱝ ᱛᱮ ᱜᱚᱥᱚᱜᱼᱟ ᱱᱟᱦᱟᱜ᱾ ᱜᱚᱥᱚ ᱞᱮᱠᱷᱟᱱ ᱵᱮᱥ ᱵᱟᱭ ᱵᱩᱡᱷᱟᱹᱜᱼᱟ, ᱯᱷᱨᱮᱥ ᱯᱷᱨᱮᱥ ᱩᱛᱩ ᱞᱮᱠᱷᱟᱱ ᱜᱮ ᱵᱮᱥ ᱵᱩᱡᱷᱟᱹᱜᱼᱟ᱾ ᱟᱨ ᱵᱟᱹᱵᱩ ᱫᱚ ᱡᱟᱹᱯᱩᱫ ᱥᱚᱱᱚ ᱠᱟᱱᱟ, ᱪᱮᱫ ᱞᱮᱠᱟ ᱠᱚᱭᱚᱜ ᱟᱠᱟᱫ ᱧᱮᱞ ᱯᱮ᱾ ᱨᱟᱹᱜᱤᱜ ᱠᱟᱱᱟᱭ᱾ ᱫᱤ, ᱚᱪᱚᱜ ᱯᱮ᱾ ᱦᱟᱭ, ᱦᱟᱭ᱾ ᱥᱟᱺᱰᱤ ᱧᱮᱞᱮᱯᱮ᱾ ᱡᱮᱞ ᱵᱷᱤᱛᱟᱹᱨ ᱠᱷᱚᱱᱮ ᱩᱰᱟᱹᱣ ᱦᱮᱡ ᱟᱠᱟᱱᱟ, ᱩᱰᱟᱹᱣ ᱯᱟᱨᱚᱢ ᱟᱠᱟᱱᱟ᱾ ᱟᱞᱚᱢ ᱪᱟᱞᱟᱜᱼᱟ, ᱫᱟᱹᱲᱟᱭ᱾ ᱚᱱᱟ ᱵᱷᱤᱛᱟᱹᱨ ᱠᱷᱚᱱᱮ ᱫᱚᱱ ᱯᱟᱨᱚᱢ ᱟᱠᱟᱱᱟ ᱱᱚᱛᱮ᱾ ᱵᱷᱤᱛᱟᱹᱨ ᱨᱮ ᱫᱚᱦᱚ ᱟᱠᱟᱫ ᱠᱚᱣᱟ ᱠᱚ ᱥᱤᱢ ᱠᱚ᱾ ᱵᱚᱛᱚᱨᱚᱜ ᱠᱟᱱᱟ, ᱚᱸᱰᱮ ᱪᱟᱨᱟ ᱞᱮ ᱮᱨ ᱟᱠᱟᱫᱮᱭᱟ, ᱵᱟᱭ ᱥᱩᱨᱩᱜ ᱠᱟᱱᱟ᱾ ନମ୍, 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 ମାମ୍। ଗୋଟେ ଇଏ ଚାରା ଦେଲେ ରାତିରେ ଏଠି ଆସିକି ବି ଶୋଇବ। ଆଉ ନହେଲେ ହେପଟେ ପଳେଇବ। ରାତି ଶୋଇଲା ବେଲେ ଯେନ୍ ବି ଧରିଦେଲେ ହେବା। 1:30 ହେଇଥିସି ଆର୍ ଡାକି ଦେଇଥିସି ନା। ᱤᱱᱟᱹᱧ ᱱᱟᱹᱠᱤᱡ ᱥᱟᱯᱷᱟᱭᱱᱟᱹᱧ ᱟᱨ ᱵᱟᱹᱵᱩ ᱫᱚ ᱵᱟᱨᱦᱮ ᱨᱮ ᱮᱱᱮᱡ ᱡᱚᱝ ᱠᱟᱱᱟᱭ᱾ ᱩᱱᱤ ᱥᱤᱢ ᱠᱚ ᱪᱟᱨᱟ ᱠᱚ ᱮᱢᱟᱭ ᱠᱟᱱᱟ, ᱫᱟᱜ ᱠᱚ ᱮᱢᱟᱭ ᱠᱟᱱᱟ᱾ ᱟᱨ ᱤᱧ ᱫᱚ ᱤᱱᱟᱹᱜ ᱛᱮ ᱩᱵ ᱠᱚ ᱱᱟᱹᱠᱤᱡ ᱵᱟᱲᱟᱭᱱᱟᱹᱧ, ᱯᱩᱨᱟᱹ ᱯᱷᱨᱮᱥ᱾ ᱱᱤᱛᱚᱝ ᱫᱚ ᱠᱟᱹᱡ ᱫᱟᱬᱟ ᱵᱟᱲᱟ ᱧᱚᱜᱟᱵᱚ ᱟᱨ ᱧᱮᱞᱟᱵᱚ ᱵᱟᱨᱦᱮ ᱨᱮᱭᱟᱜ ᱥᱤᱱ ᱱᱤᱛᱚᱝ ᱟᱹᱭᱩᱵ ᱵᱮᱲᱟ ᱪᱮᱫ ᱞᱮᱠᱟ ᱧᱮᱞᱚᱜ ᱠᱟᱱᱟ᱾ ᱪᱚᱞᱚ ᱛᱚᱵᱮ᱾ ᱢᱚᱱᱫᱤᱨ ᱥᱮᱫ ᱞᱮ ᱦᱮᱡ ᱟᱠᱟᱱᱟ, ᱢᱟᱱᱮ ᱵᱚᱸᱜᱟ ᱵᱟᱠᱷᱨᱟ ᱫᱚ ᱵᱟᱝᱟ, ᱫᱟᱬᱟ ᱵᱟᱲᱟ᱾ ᱱᱚᱣᱟ ᱵᱷᱤᱛᱟᱹᱨ ᱨᱮᱜᱮ ᱢᱚᱱᱫᱤᱨ ᱢᱮᱱᱟᱜᱼᱟ, ᱦᱚᱱᱩᱢᱟᱱ ᱢᱚᱱᱫᱤᱨ᱾ ᱱᱚᱛᱮ ᱦᱮᱡ ᱟᱠᱟᱱᱟᱞᱮ᱾ ᱵᱟᱹᱵᱩ ᱮᱱᱮᱡ ᱡᱚᱝ ᱠᱟᱱᱟᱭ ᱱᱟᱥᱮ᱾ ᱱᱚᱜᱼᱚᱭ ᱠᱚᱫᱚᱢᱵᱚ ᱫᱟᱨᱮ, ᱱᱚᱣᱟ ᱫᱚ ᱠᱚᱫᱚᱢᱵᱚ ᱫᱟᱨᱮ, ᱟᱵᱚ ᱥᱮᱫ ᱦᱚᱸ ᱢᱮᱱᱟᱜ ᱜᱮᱭᱟ ᱱᱚᱝᱠᱟᱱᱟᱜ᱾ ᱠᱷᱤᱡᱩᱨ ᱫᱟᱨᱮ ᱦᱚᱸ ᱢᱮᱱᱟᱜᱼᱟ, ᱱᱚᱜᱼᱚᱭ ᱛᱚᱨᱟ ᱠᱷᱤᱡᱩᱨ ᱫᱟᱨᱮ᱾ ᱱᱚᱜᱼᱚᱭ ᱢᱤᱫᱴᱟᱝ ᱠᱚᱫᱚᱢᱵᱚ᱾ ᱵᱟᱠᱚ ᱠᱷᱩᱞᱟᱹᱣ ᱟᱠᱟᱫᱼᱟ, ᱪᱟᱹᱵᱷᱤ ᱟᱠᱟᱫᱼᱟ ᱠᱚ᱾ ᱚᱸᱰᱮ ᱴᱤᱭᱩᱵᱽᱣᱮᱞ ᱢᱮᱱᱟᱜᱼᱟ, ᱚᱱᱮ ᱢᱤᱫᱴᱟᱝ ᱢᱟᱹᱥᱤ ᱥᱟᱜ ᱞᱤᱧ ᱦᱮᱡ ᱟᱠᱟᱱᱟ, ᱟᱡ ᱚᱸᱰᱮ ᱰᱷᱟᱝᱠᱚᱲ ᱥᱟᱯᱷᱟᱭᱮᱫᱼᱟ, ᱢᱮᱱᱮᱫᱼᱟ ᱥᱟᱯᱷᱟ ᱧᱚᱜ ᱠᱟᱜ ᱟᱹᱧ, ᱰᱷᱟᱝᱠᱚᱲ ᱥᱟᱯᱷᱟ ᱧᱚᱜ ᱠᱟᱜ ᱟᱹᱧ᱾ ᱫᱟᱜ ᱱᱚᱛᱮ ᱱᱚᱜᱼᱚᱭ ᱱᱚᱝᱠᱟ ᱢᱮᱱᱟᱜᱼᱟ, ᱥᱟᱯᱷᱟ ᱟᱠᱟᱫᱼᱟ ᱠᱚ ᱜᱷᱟᱥ ᱠᱚ᱾ ᱟᱨ ᱱᱚᱜᱼᱚᱭ ᱠᱟᱭᱨᱟ ᱫᱟᱨᱮ ᱠᱚ ᱨᱚᱦᱚᱭ ᱟᱠᱟᱫᱼᱟ, ᱚᱸᱰᱮ ᱢᱮᱱᱟᱜᱼᱟ ᱡᱚᱵᱟ ᱵᱟᱦᱟ ᱫᱟᱨᱮ᱾ ᱪᱮᱫ ᱵᱟ? ᱱᱚᱰᱮ ᱢᱮᱱ ᱧᱚᱜ ᱢᱮ ᱪᱷᱮ, ᱱᱚᱰᱮ ᱡᱚᱦᱟᱨ ᱧᱚᱜ ᱠᱚ ᱢᱮ ᱪᱷᱮ᱾ ᱡᱚᱦᱟᱨ ᱜᱮ᱾ ᱚᱱᱮ ᱚᱱᱠᱟ ᱱᱩᱭ ᱛᱟᱜᱟᱲ ᱱᱟᱪᱟᱲᱮᱢ ᱡᱚᱦᱟᱨᱮᱫ ᱫᱚ᱾ ᱯᱟᱹᱜ ᱱᱚᱜᱼᱚᱭ ᱢᱮ ᱢᱟᱥᱮ᱾ ᱤᱱᱟᱹᱜ ᱜᱮ, ᱤᱱᱟᱹᱜ ᱜᱮ᱾ ᱟᱨ ᱠᱟᱹᱡ, ᱟᱨ ᱠᱟᱹᱡ᱾ ᱜᱮᱞᱚ ᱧᱚᱜ᱾ ᱦᱟᱱᱮ, ᱦᱟᱱᱮ, ᱦᱟᱱᱠᱩ ᱵᱷᱟᱭ, ᱦᱟᱱᱮ ᱵᱷᱟᱭ᱾ ᱢᱤᱴᱷᱩ, ᱢᱤᱴᱷᱩ᱾ ᱳ, ᱜᱤᱫᱽᱨᱟᱹ ᱦᱚᱯᱚᱱ ᱵᱚᱸᱜᱟ ᱢᱮᱭᱟᱞᱮ᱾ ᱜᱤᱫᱽᱨᱟᱹ ᱦᱚᱯᱚᱱ᱾ ᱛᱮᱦᱮᱧᱟᱜ ᱵᱞᱚᱜ ᱢᱟ ᱧᱮᱞ ᱠᱮᱜᱼᱟ ᱯᱮ ᱱᱚᱜᱼᱚᱭ ᱱᱚᱝᱠᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱪᱮᱫ ᱠᱚ ᱚᱠᱟ ᱠᱚᱨᱮ ᱵᱟᱹᱧ ᱜᱟᱱᱮᱜᱼᱟ, ᱚᱱᱟ ᱠᱚ ᱠᱚᱢᱮᱱᱴ ᱟᱛᱮᱱ ᱯᱮ ᱞᱟᱹᱭᱟᱹᱧᱟ᱾ ᱟᱨ ᱵᱮᱥᱤᱧ ᱠᱚᱨᱟᱣᱮᱜᱼᱟ ᱥᱮ ᱵᱟᱹᱲᱤᱡ ᱤᱧ ᱠᱚᱨᱟᱣᱮᱜᱼᱟ, ᱚᱱᱟ ᱠᱚ ᱠᱚᱢᱮᱱᱴ ᱟᱛᱮᱱ ᱯᱮ ᱞᱟᱹᱭᱟᱹᱧᱟ᱾ ᱡᱟᱦᱟᱱᱟᱜ ᱜᱮ ᱯᱨᱚᱵᱞᱮᱢ ᱪᱮ ᱵᱟᱝ ᱯᱨᱚᱵᱞᱮᱢ ᱪᱮ ᱵᱮᱥ, ᱡᱚᱛᱚ ᱠᱚᱢᱮᱱᱴ ᱛᱮᱯᱮ ᱞᱟᱹᱭᱟᱹᱧᱟ᱾ ᱟᱨ ᱯᱞᱤᱡᱽ, ᱯᱞᱤᱡᱽ ᱥᱟᱯᱳᱨᱴᱤᱧ ᱯᱮ ᱠᱟᱹᱡ᱾ ᱟᱨ ᱚᱠᱚᱭ ᱠᱚ ᱪᱮᱱᱮᱞ ᱠᱚ ᱵᱟᱯᱮ ᱥᱟᱵᱥᱠᱨᱟᱭᱤᱵᱮᱜᱼᱟ, ᱧᱮᱞ ᱟᱛᱮᱱ ᱵᱟᱹᱜᱤ ᱦᱚᱴᱚᱣᱟᱜ ᱠᱟᱱᱟ ᱯᱮ, ᱥᱟᱵᱥᱠᱨᱟᱭᱤᱵ ᱠᱟᱜ ᱯᱮ᱾ ᱟᱹᱰᱤ ᱦᱳᱭ, ᱟᱹᱲᱤᱥ ᱵᱩᱡᱷᱟᱹᱜᱼᱟ ᱵᱟᱭ ᱥᱟᱵᱥᱠᱨᱟᱭᱤᱵ ᱠᱷᱟᱱ ᱯᱮ, ᱟᱹᱲᱤᱥᱤᱧ ᱵᱩᱡᱷᱟᱹᱣᱮᱜᱼᱟ᱾ ᱮᱱ ᱨᱮᱦᱚᱸ ᱟᱹᱲᱤᱥ ᱛᱮ ᱫᱚ ᱵᱷᱤᱰᱤᱭᱳ ᱫᱚ ᱵᱟᱹᱧ ᱵᱚᱱᱫᱟ, ᱵᱷᱤᱰᱤᱭᱳ ᱟᱯᱞᱳᱰ ᱫᱚ᱾ ᱮᱱ ᱨᱮᱦᱚᱸ ᱢᱮᱱ ᱧᱚᱜ ᱟᱯᱮ ᱠᱟᱹᱱᱟᱹᱧ, ᱥᱟᱵᱥᱠᱨᱟᱭᱤᱵ ᱧᱚᱜ ᱠᱟᱜ ᱯᱮ, ᱞᱟᱭᱤᱠ ᱠᱟᱜ ᱯᱮ, ᱠᱚᱢᱮᱱᱴ ᱠᱟᱜ ᱯᱮ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ ᱜᱮ᱾ ᱡᱚᱦᱟᱨ ᱜᱮ ᱠᱚᱭ ᱫᱟ᱾ ᱡᱚᱦᱟᱨ ᱜᱮ᱾ ᱵᱟᱹᱵᱩ ᱯᱟᱥᱴᱟ ᱥᱮᱫ ᱠᱷᱚᱱ ᱤᱧ ᱜᱤᱧ ᱡᱚᱦᱟᱨ ᱟᱯᱮ ᱠᱟᱱᱟ᱾ ᱡᱚᱦᱟᱨ᱾ ᱵᱟᱭ ᱵᱟᱭ᱾ ᱴᱟᱴᱟ᱾ ᱵᱟᱭ ᱵᱟᱭ᱾